ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱴᱷᱤᱠ ᱜᱮ, ᱟᱨ ᱤᱧ ᱦᱚᱸᱧ ᱴᱷᱤᱠ ᱵᱟᱲᱟ ᱜᱮᱭᱟ᱾ ᱟᱨ ᱛᱮᱦᱮᱧ ᱱᱟᱡᱟᱨᱟᱧ ᱩᱫᱩᱜ ᱟᱯᱮ ᱠᱟᱱᱟ᱾ ᱛᱮᱦᱮᱧ ᱫᱚ ᱠᱟᱯᱷᱤ ᱡᱟᱫᱟ ᱠᱩᱣᱟᱥᱟ ᱟᱨ ᱤᱭᱟᱹ ᱜᱮᱭᱟ, ᱨᱤᱢᱤᱞ ᱨᱤᱢᱤᱞ ᱢᱮᱱᱟᱭᱟ᱾ ᱟᱨ ᱱᱚᱣᱟ ᱟᱲᱮ ᱫᱚ ᱤᱧ ᱢᱤᱱᱟᱹᱧᱟ᱾ ᱛᱮᱦᱮᱧᱟᱜ ᱟᱣᱩᱴᱯᱷᱤᱴ ᱨᱮ ᱧᱮᱞᱤᱧ ᱯᱮ᱾ ᱛᱮᱦᱮᱧ ᱫᱚ ᱤᱭᱩᱱᱤᱵᱷᱟᱨᱥᱤᱴᱤᱧ ᱪᱟᱞᱟᱜ ᱠᱟᱱᱟ᱾ ᱟᱨ ᱛᱮᱦᱮᱧ ᱫᱚ ᱫᱷᱟᱱᱵᱟᱫᱽ ᱠᱷᱚᱱ ᱫᱚ ᱵᱟᱝ, ᱫᱷᱟᱱᱵᱟᱫᱽ ᱠᱷᱚᱱ ᱵᱟᱦᱟᱨ, ᱟᱛᱳ ᱠᱷᱚᱱᱤᱧ ᱪᱟᱞᱟᱜ ᱠᱟᱱᱟ᱾ ᱟᱨ ᱤᱧ ᱛᱮᱦᱮᱧ ᱫᱚ ᱠᱟᱯᱷᱤ ᱡᱟᱫᱟ ᱥᱩᱵᱟᱦ 6:30 ᱵᱟᱡᱮᱧ ᱩᱰᱩᱠ ᱟᱠᱟᱱᱟ᱾ ᱟᱨ ᱱᱚᱣᱟ ᱟᱲᱮ ᱵᱚᱱ ᱧᱮᱞ ᱫᱟᱲᱮᱭᱟᱜᱼᱟ, ᱢᱚᱛᱞᱚᱵ ᱠᱤ ᱠᱩᱪ ᱨᱤᱡᱚᱱ ᱢᱮᱱᱟᱜᱼᱟ᱾ ᱚᱱᱟᱛᱮ ᱤᱧ ᱫᱚ ᱦᱮᱡ ᱟᱠᱟᱱᱟᱹᱧ ᱚᱸᱰᱮ ᱠᱷᱚᱱ ᱜᱮ, ᱜᱟᱛᱮ ᱚᱲᱟᱜ ᱠᱷᱚᱱ ᱜᱮ ᱪᱟᱞᱟᱜ ᱠᱟᱱᱟ᱾ ᱢᱚᱛᱞᱚᱵ ᱠᱤ ᱠᱞᱟᱥ ᱫᱚ ᱵᱟᱝ ᱛᱷᱚᱨ ᱤᱭᱟᱹ ᱪᱟᱦᱤᱭᱮ, क्या बोलते हैं, छोड़ना नहीं चाहिए। ᱟᱨ ᱤᱧᱟᱹᱜ ᱮᱠᱡᱟᱢ ᱢᱮᱱᱟᱜ ᱠᱩᱪ ᱚᱱᱟᱛᱮᱧ ᱢᱮᱛᱟ ᱠᱤ नहीं, हमको कंपल्सरी अटेंड ही करना, ᱟᱪᱪᱷᱟ, ᱴᱮᱥᱴ ᱮᱠᱡᱟᱢ ᱢᱮᱱᱟᱜ ᱛᱮ ᱚᱱᱟᱛᱮ ᱪᱟᱞᱟᱜ ᱦᱩᱭᱩᱜ ᱠᱟᱱᱟ᱾ ᱟᱨ ᱢᱚᱛᱞᱚᱵ ᱠᱤ ᱵᱟᱨ ᱯᱮ ᱫᱤᱱ ᱠᱷᱚᱱ ᱚᱱᱚᱲ ᱠᱷᱚᱱ ᱜᱮ ᱠᱞᱟᱥ ᱦᱟᱛᱟᱣ ᱠᱟᱛᱮ, ᱟᱨ ᱦᱟᱱᱛᱮ ᱵᱚᱱ ᱧᱮᱞ ᱫᱟᱲᱮ ᱠᱚᱣᱟ ᱢᱟᱨᱟᱜ ᱠᱚ ᱨᱟᱜ ᱮᱫᱟ᱾ ᱟᱨ ᱤᱧ ᱫᱚ ᱨᱟᱥᱛᱟ ᱨᱟᱥᱛᱟ ᱛᱮ ᱢᱤᱱᱟᱹᱧᱟ᱾ ᱤᱧ ᱢᱚᱛᱚ ᱱᱚᱣᱟ ᱤᱭᱟᱹ ᱛᱮ, ᱱᱮᱛᱟᱨ ᱫᱤᱱ ᱫᱚ ᱴᱷᱤᱠ ᱜᱮᱭᱟ, ᱫᱟᱜ ᱫᱤᱱ ᱫᱚ ᱢᱟ ᱠᱟᱯᱷᱤ ᱡᱟᱫᱟ ᱦᱟᱨᱟ ᱵᱟᱨᱟ ᱛᱟᱦᱮᱱᱟ, ᱟᱨ ᱠᱟᱯᱷᱤ ᱡᱟᱫᱟ ᱟᱸᱫᱷᱮᱨᱟ, ᱢᱤᱫ ᱦᱚᱲ ᱫᱚ ᱟᱸᱫᱷᱮᱨᱟ ᱠᱭᱟ ᱵᱚᱞᱛᱮ ᱱᱟ ᱡᱟᱫᱟ ᱜᱮ ᱜᱟᱡᱟᱲ ᱛᱟᱦᱮᱱᱟ᱾ ᱚᱱᱟᱛᱮ ᱪᱟᱞᱟᱜ ᱠᱟᱹᱱᱟᱹᱧ, ᱠᱳᱭ ᱤᱭᱟᱹ ᱫᱚ ᱵᱟᱝ ᱵᱩᱡᱷᱟᱹᱜ ᱠᱟᱱᱟ᱾ ᱱᱤᱛᱚᱜ ᱤᱧ ᱟᱴᱠᱟᱨ ᱮᱫᱟ ᱠᱤ ᱤᱧ ᱛᱤᱱᱟᱹᱜ ᱡᱷᱟᱹᱞ ᱡᱷᱟᱹᱞ ᱠᱷᱚᱱ ᱠᱚ ᱥᱴᱩᱰᱮᱱᱴ ᱠᱚ ᱦᱤᱡᱩᱜ ᱠᱟᱱᱟ, ᱵᱳᱠᱟᱨᱳ ᱠᱷᱚᱱ ᱠᱚ ᱦᱤᱡᱩᱜ ᱠᱟᱱᱟ, ᱫᱷᱟᱱᱵᱟᱫᱽ ᱠᱚ ᱟᱣᱩᱴᱟᱨ ᱮᱨᱤᱭᱟ ᱠᱷᱚᱱ ᱠᱚ ᱦᱤᱡᱩᱜ ᱠᱟᱱᱟ, ᱮᱠᱫᱚᱢ ᱯᱩᱨᱟᱹ ᱮᱠᱫᱚᱢ ᱨᱤᱢᱳᱴ ᱮᱨᱤᱭᱟ, ᱢᱚᱛᱞᱚᱵ ᱠᱤ ᱫᱮᱦᱟᱛ ᱢᱮᱱᱟᱜᱼᱟ, ᱚᱱᱛᱮ ᱠᱷᱚᱱ ᱠᱚ ᱦᱤᱡᱩᱜ ᱠᱟᱱᱟ᱾ ᱟᱨ ᱤᱧ ᱦᱚᱸ ᱛᱮᱦᱮᱧ ᱚᱱᱟ ᱨᱮᱭᱟᱜ ᱤᱧ ᱮᱠᱥᱯᱤᱨᱤᱭᱮᱱᱥ ᱞᱟᱜᱟᱭᱮᱫᱟ᱾ ᱜᱟᱰᱟ ᱢᱩᱰᱩ ᱯᱟᱨᱚᱢ ᱠᱟᱛᱮ ᱪᱟᱞᱟᱜ ᱦᱩᱭᱩᱜ ᱠᱟᱱᱟ ᱠᱞᱟᱥ ᱞᱟᱹᱜᱤᱫ᱾ ᱟᱨ ᱟᱜᱮᱧ ᱩᱫᱩᱜ ᱟᱯᱮᱭᱟ ᱰᱟᱦᱟᱨ ᱠᱚ, ᱧᱮᱞ ᱯᱮ ᱮᱠᱫᱚᱢ ᱠᱟᱯᱷᱤ ᱡᱟᱫᱟ ᱥᱟᱠᱲᱟ ᱢᱮᱱᱟᱜᱼᱟ᱾ ᱦᱟᱸᱰᱮ ᱦᱟᱸᱰᱮ ᱧᱮᱞ ᱫᱟᱲᱮᱭᱟᱜᱼᱟ ᱢᱤᱫᱴᱟᱝ ᱜᱟᱰᱟ ᱢᱮᱱᱟᱜᱼᱟ, ᱚᱱᱟ ᱜᱟᱰᱟ ᱯᱟᱨᱚᱢ ᱠᱟᱛᱮ ᱯᱟᱲᱦᱟᱜ ᱪᱟᱞᱟᱜ ᱦᱩᱭᱩᱜ ᱠᱟᱱᱟ ᱠᱞᱟᱥᱚᱜ ᱞᱟᱹᱜᱤᱫ᱾ ᱟᱨᱮ ᱵᱟᱵᱟ ᱨᱮ, ᱮᱠᱫᱚᱢ ᱨᱮ ᱫᱷᱤᱨᱤ ᱪᱟᱹᱴᱟᱹᱱᱤ ᱠᱚ ᱤᱭᱟᱹ ᱠᱚ᱾ ᱚᱱᱠᱟᱛᱤᱧ ᱯᱟᱨᱚᱢᱚᱜ ᱠᱟᱱᱟ, ᱚᱱᱠᱟᱛᱮ ᱦᱟᱱᱟ ᱦᱟᱱᱟ ᱜᱟᱰᱟ ᱵᱟᱹᱧ ᱧᱮᱞ ᱧᱟᱢ ᱠᱟᱫᱮ, ᱞᱮᱸᱡᱮᱫᱚᱜ ᱠᱟᱹᱱᱟᱹᱧ᱾ ᱤᱧᱟᱹᱜ ᱛᱟᱵᱤᱭᱚᱛ ᱛᱷᱚᱲᱟ ᱠᱷᱟᱨᱟᱯ ᱠᱟᱱᱟ, ᱠᱷᱟᱸᱥᱤ ᱤᱭᱟᱹ ᱵᱟᱹᱭᱴᱷᱟᱹᱣ ᱠᱟᱱ ᱛᱤᱧᱟᱹ ᱟᱣᱟᱡᱽ᱾ ᱱᱚᱰᱮ ᱜᱟᱰᱟ ᱢᱮᱱᱟᱜᱼᱟ, ᱯᱷᱤᱨ ᱥᱴᱮᱥᱚᱱ ᱢᱮᱱᱟᱜᱼᱟ, 6:30, 7:30 ᱵᱟᱡᱮ ᱠᱮ ᱟᱥᱯᱟᱥ ᱤᱧᱟᱹᱜ ᱴᱨᱮᱱ ᱢᱮᱱᱟᱜ ᱛᱤᱧᱟᱹ᱾ ᱴᱨᱮᱱ ᱛᱮᱜᱮ ᱪᱟᱞᱟᱜ ᱦᱩᱭᱩᱜ ᱠᱟᱱᱟ ᱠᱞᱟᱥ᱾ ᱱᱚᱣᱟ ᱜᱟᱰᱟ ᱯᱟᱨᱚᱢᱚᱜ ᱦᱩᱭᱩᱜᱼᱟ, ᱟᱨ ᱚᱱᱟ ᱠᱟᱛᱮ ᱵᱟᱫ ᱦᱟᱸᱜ ᱱᱚᱝᱠᱟ ᱛᱤᱧ ᱯᱟᱨᱚᱢ ᱠᱮᱫᱟ ᱜᱟᱰᱟ ᱢᱟ᱾ ᱟᱨ ᱪᱟᱞᱟᱜ ᱟᱹᱧ᱾ ᱟᱨ ᱠᱭᱟ ᱵᱚᱞᱛᱮ, ᱞᱟᱭᱤᱯᱷ ᱨᱮ ᱥᱟᱱᱟᱢ ᱠᱩᱪᱟᱜ ᱮᱠᱥᱯᱤᱨᱤᱭᱮᱱᱥ ᱫᱚ ᱫᱚᱨᱠᱟᱨ ᱜᱮᱭᱟ᱾ ᱟᱨ ᱥᱚᱵᱥᱮ ᱵᱟᱲᱤ ᱵᱟᱛ ᱱᱤᱭᱟᱹ ᱠᱟᱱᱟ ᱠᱤ ᱟᱜᱟᱨ ᱯᱷᱨᱮᱱᱰ ᱫᱚ ᱵᱟᱝ, ᱡᱚ ᱜᱟᱛᱮ ᱢᱮᱱᱟᱜ ᱠᱚ, ᱜᱟᱛᱮ ᱥᱟᱶ ᱛᱮᱫᱚ ᱢᱟᱱᱮ ᱠᱤ ᱥᱩᱠ ᱨᱮᱫᱚ ᱡᱚᱛᱚ ᱦᱚᱲ ᱠᱚ ᱛᱟᱦᱮᱱᱟ᱾ ᱟᱨ ᱡᱟᱦᱟᱸᱭ ᱫᱩᱠ ᱨᱮ ᱡᱟᱦᱟᱸᱭ ᱜᱟᱛᱮ ᱥᱟᱛᱷ ᱮ ᱮᱢᱟᱭᱟ, ᱩᱱᱤᱜᱮ ᱨᱤᱭᱮᱞ ᱜᱟᱛᱮ ᱫᱚ ᱠᱟᱱᱟ᱾ ᱠᱤᱭᱩᱸᱠᱤ ᱵᱟᱠᱚ ᱢᱮᱱᱟ, ᱡᱟᱦᱟᱸᱭ ᱡᱚᱢᱮᱢ ᱮᱢᱟᱭᱟ, ᱩᱱ ᱜᱷᱟᱹᱲᱤᱡ ᱫᱚ ᱡᱚᱛᱚ ᱦᱚᱲᱮ ᱢᱮᱱᱟ, "ᱤᱧ ᱫᱚ ᱯᱮᱲᱟ ᱠᱟᱹᱱᱟᱹᱧ, ᱟᱢᱨᱮᱱ ᱯᱮᱲᱟ᱾" ᱟᱨ ᱡᱟᱦᱟᱸ ᱛᱤᱱᱟᱹᱜ ᱟᱢ ᱴᱷᱮᱱ ᱵᱟᱹᱱᱩᱜᱼᱟ, ᱟᱨ ᱟᱜᱟᱨ ᱟᱢ ᱡᱚᱢᱮ ᱮᱢᱟᱢ ᱠᱟᱱᱟ, ᱩᱱ ᱜᱷᱟᱹᱲᱤᱡ ᱟᱢ ᱥᱚᱦᱟᱭᱚᱛᱟ ᱮᱢ ᱢᱮᱭᱟ, ᱡᱚᱢ ᱫᱚ ᱵᱟᱝ, ᱥᱚᱦᱟᱭᱚᱛᱟ ᱳᱭ ᱚᱱᱟᱜᱮ᱾ ᱛᱚ ᱩᱱᱤᱜᱮ ᱟᱢ ᱫᱚ ᱨᱤᱭᱮᱞ ᱜᱟᱛᱮ ᱫᱚ᱾ ᱱᱚᱝᱠᱟ ᱛᱤᱧ ᱪᱟᱞᱟᱜ ᱠᱟᱱᱟ᱾ ᱱᱚᱣᱟ ᱟᱯᱮ ᱪᱮᱫ ᱵᱟᱦᱟ ᱯᱮ ᱢᱮᱛᱟᱜᱼᱟ? ᱱᱚᱜᱼᱚᱭ ᱱᱚᱣᱟ ᱟᱞᱮ ᱫᱚᱞᱮ ᱢᱮᱛᱟᱜᱼᱟ ᱱᱚᱣᱟ ᱫᱚ ᱵᱷᱟᱨᱱᱤ ᱵᱟᱦᱟ᱾ ᱦᱟᱱᱮ, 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 ᱦᱟᱱᱮ ᱢᱟᱨᱟᱜ ᱵᱚᱱ ᱧᱮᱞ ᱠᱮᱫ, ᱢᱟᱨᱟᱜ᱾ ᱱᱚᱝᱠᱟ ᱛᱮ ᱟᱹᱰᱤ ᱡᱟᱫᱟ ᱢᱟᱨᱟᱜ ᱠᱚ ᱛᱟᱦᱮᱱ ᱠᱟᱱᱟ᱾ ᱟᱞᱮ ᱫᱤᱥᱚᱢ ᱨᱮᱫᱚ ᱱᱚᱝᱠᱟ ᱫᱚ ᱵᱟᱠᱚ ᱵᱟᱹᱱᱩᱜ ᱠᱚᱣᱟ᱾ ᱡᱷᱟᱲᱠᱷᱚᱸᱰ ᱫᱤᱥᱚᱢ ᱨᱮᱫᱚ ᱵᱟᱝ, ᱥᱩᱨ ᱥᱩᱨ ᱛᱮ ᱢᱟᱨᱟᱜ᱾ ᱟᱞᱮ ᱥᱮᱫ ᱦᱚᱸ ᱥᱟᱱᱟᱢ ᱠᱚ ᱡᱚᱢ ᱪᱟᱵᱟ ᱠᱮᱫ᱾ ᱚᱸᱰᱮ ᱨᱟᱹᱭ ᱫᱚᱧ ᱧᱮᱞ ᱠᱚᱣᱟ, ᱠᱟᱯᱷᱤ ᱡᱟᱫᱟ ᱢᱟᱨᱟᱜ ᱠᱚ ᱛᱟᱦᱮᱱ ᱠᱟᱱᱟ᱾ ᱨᱳᱰ ᱠᱚᱨᱮ ᱜᱮ, ᱱᱚᱣᱟ ᱠᱚᱨᱮ ᱜᱮ, ᱤᱭᱟᱹ ᱠᱚᱨᱮ ᱠᱚ ᱟᱵ ᱵᱟᱲᱟ ᱠᱚᱜ ᱠᱟᱱᱟ᱾ ᱵᱷᱟᱨᱱᱤ ᱫᱟᱨᱮ᱾ ᱛᱤᱭᱟᱹᱜ ᱠᱤᱫᱟᱹᱧ, ᱱᱟᱥᱮᱱᱟᱜ ᱟᱨᱦᱚᱸ ᱢᱮᱱᱟᱜᱼᱟ, ᱚᱱᱛᱮᱧ ᱪᱟᱞᱟᱜ ᱠᱟᱱᱟ᱾ ᱠᱟᱹᱪᱤ ᱨᱟᱥᱛᱟ᱾ ᱱᱮᱛᱟᱨ ᱫᱤᱱ ᱫᱚ ᱠᱟᱯᱷᱤ ᱢᱩᱨᱩᱫ ᱠᱚᱦᱚᱸ ᱵᱟᱦᱟᱜᱼᱟ, ᱤᱭᱟᱹ ᱠᱚ ᱵᱟᱦᱟᱜᱼᱟ, ᱯᱟᱞᱟᱥ ᱵᱟᱦᱟ, ᱚᱱᱟ ᱠᱚ ᱧᱮᱞᱚᱜᱼᱟ᱾ ᱟᱨᱦᱚᱸ ᱠᱟᱯᱷᱤ ᱡᱟᱫᱟ ᱟᱪᱪᱷᱟ ᱱᱚᱣᱟ ᱨᱮᱭᱟᱜ ᱱᱟᱡᱟᱨᱟ ᱧᱮᱞᱚᱜᱼᱟ᱾ ᱱᱤᱛᱚᱜ ᱫᱚ ᱥᱟᱠᱟᱢ ᱟᱹᱵᱷᱤ ᱫᱚ ᱧᱩᱨᱟᱹᱜ ᱠᱟᱱ ᱜᱮᱭᱟ᱾ ᱟᱨ ᱢᱟᱛᱠᱚᱢ ᱧᱩᱨᱟᱹᱜ ᱫᱤᱱ ᱦᱚᱸ ᱦᱮᱡ ᱮᱱᱟ᱾ ᱱᱚᱰᱮ ᱵᱚᱱ ᱧᱮᱞ ᱫᱟᱲᱮᱭᱟᱜᱼᱟ, ᱵᱮᱲᱟ ᱫᱚ ᱟᱹᱵᱷᱤ ᱫᱚ ᱵᱟᱭ ᱨᱟᱠᱟᱵ ᱠᱟᱱᱟ, ᱤᱧ ᱫᱩᱧ ᱦᱮᱡ ᱮᱱᱟ᱾ ᱤᱧ ᱦᱚᱸ ᱱᱚᱣᱟ ᱨᱮ ᱤᱧ ᱥᱴᱨᱟᱜᱚᱞ ᱞᱟᱜᱟᱭᱮᱫᱟ ᱠᱤ ᱤᱱᱟᱹᱜ ᱡᱷᱟᱹᱞ ᱡᱷᱟᱹᱞ ᱠᱷᱚᱱ ᱦᱤᱡᱩᱜ ᱠᱟᱱᱟ, ᱥᱮᱛᱟᱜ 5 ᱵᱟᱡᱮ ᱨᱮᱠᱚ ᱩᱰᱩᱠᱚᱜ ᱠᱟᱱᱟ ᱡᱟᱦᱟᱸᱭ ᱫᱚ ᱡᱷᱟᱹᱞ ᱨᱮᱱ, ᱟᱨ ᱯᱷᱤᱨ ᱧᱩᱦᱩᱢ ᱵᱮᱲᱟ 6-7 ᱵᱟᱡᱮ ᱚᱲᱟᱜ ᱠᱚ ᱵᱚᱞᱚᱜ ᱠᱟᱱᱟ᱾ ᱛᱚ ᱵᱚᱞᱮ ᱛᱚ ᱯᱩᱨᱟ ᱫᱤᱱ ᱵᱟᱦᱨᱮ ᱨᱮᱜᱮ, ᱟᱯᱱᱟ ᱱᱟᱥᱛᱟ ᱯᱤᱱᱟ ᱵᱟᱦᱨᱮ ᱨᱮᱜᱮ᱾ ᱛᱚ ᱤᱧ ᱦᱚᱸ ᱢᱚᱛᱞᱚᱵ ᱠᱤ ᱞᱟᱭᱤᱯᱷ ᱨᱮᱫᱚ ᱱᱚᱝᱠᱟ ᱥᱴᱨᱟᱜᱚᱞ ᱫᱚ ᱜᱚᱜᱚ ᱵᱟᱵᱟ ᱫᱚ ᱵᱟᱹᱠᱤᱱ ᱮᱢᱟᱫᱤᱧ ᱛᱟᱦᱮᱸᱫ᱾ ᱞᱮᱠᱤᱱ ᱠᱩᱪ ᱚᱱᱠᱟ ᱦᱩᱭᱩᱜ ᱠᱟᱱᱟ ᱥᱤᱪᱩᱭᱮᱥᱚᱱ ᱫᱚ, ᱤᱧ ᱫᱚ ᱦᱳᱥᱴᱮᱞ ᱨᱮᱜᱮᱧ ᱛᱟᱦᱮᱸ ᱠᱟᱛᱮᱧ ᱦᱟᱨᱟ ᱞᱮᱱᱟ᱾ ᱟᱨ ᱱᱤᱛᱚᱜ ᱟᱪᱪᱷᱟ ᱡᱟᱭᱜᱟ ᱨᱮᱠᱤᱱ ᱯᱳᱸᱪᱷᱟᱣ ᱠᱤᱫᱤᱧᱟ᱾ ᱟᱨ ᱠᱷᱩᱫ ᱤᱧ ᱛᱮᱧ ᱢᱮᱦᱱᱚᱛᱟ, ᱛᱟᱠᱤ ᱱᱚᱣᱟ ᱠᱷᱚᱱ ᱟᱪᱪᱷᱟ ᱡᱟᱭᱜᱟ ᱨᱮ ᱯᱳᱸᱪᱷᱟᱜ᱾ ᱟᱨ ᱢᱮᱱ ᱨᱳᱰ ᱤᱧ ᱦᱮᱡ ᱮᱱᱟ, ᱛᱚ ᱜᱟᱹᱰᱤ ᱠᱚ ᱟᱸᱡᱚᱢᱚᱱ, ᱠᱭᱟ ᱵᱚᱞᱛᱮ, ᱜᱟᱹᱰᱤ ᱪᱟᱞᱟᱜ ᱠᱟᱱᱟ, ᱚᱱᱟ ᱟᱸᱡᱚᱢ ᱫᱟᱲᱮᱭᱟᱜᱼᱟ, ᱠᱚᱭᱞᱟ ᱠᱚ ᱤᱫᱤ ᱠᱚ ᱦᱮᱡ ᱟᱠᱟᱱᱟ, ᱪᱟᱞᱟᱜ ᱠᱟᱱᱟ ᱠᱚ᱾ ᱢᱮᱱ ᱨᱳᱰ ᱤᱧ ᱯᱳᱸᱪᱷᱟᱣ ᱮᱱᱟ᱾ ᱟᱨ ᱱᱚᱣᱟ ᱨᱮ ᱨᱮᱞᱣᱮ ᱴᱨᱮᱠ ᱢᱮᱱᱟᱜᱼᱟ, ᱟᱨ ᱞᱟᱦᱟᱨᱮ ᱥᱴᱮᱥᱚᱱ ᱢᱮᱱᱟᱜᱼᱟ᱾ ᱟᱨ ᱤᱧ ᱫᱚ ᱱᱚᱣᱟ ᱨᱮ ᱢᱤᱱᱟᱹᱧᱟ᱾ ᱡᱟᱫᱟ ᱫᱚ ᱵᱟᱝ, ᱟᱫᱷᱟ ᱜᱷᱚᱱᱴᱟ ᱨᱮ ᱨᱟᱥᱛᱟ ᱠᱟᱱᱟ᱾ ᱟᱨ ᱢᱚᱛᱞᱚᱵ ᱚᱱᱟ ᱫᱚ ᱢᱚᱛᱞᱚᱵ ᱠᱤ ᱱᱟᱥᱮᱱᱟᱜ ᱥᱞᱳᱢ ᱪᱟᱞᱟᱜᱼᱟ, ᱛᱚ ᱟᱫᱷᱟ ᱜᱷᱚᱱᱴᱟ ᱨᱮ ᱨᱟᱥᱛᱟ ᱠᱟᱱᱟ᱾ ᱵᱟᱝᱠᱷᱟᱱ ᱤᱧ ᱫᱚ ᱢᱚᱛᱞᱚᱵ ᱠᱤ ᱠᱭᱟ ᱵᱚᱞᱛᱮ, 20 ᱢᱤᱱᱤᱴ ᱨᱮ ᱟᱨᱟᱢ ᱛᱮ 6:30 ᱵᱟᱡᱮᱧ ᱩᱰᱩᱠᱚᱜᱼᱟ᱾ 7 ᱵᱟᱡᱮ ᱛᱚᱠ ᱤᱧ ᱛᱤᱭᱳᱜ ᱜᱮᱭᱟ᱾ ᱟᱫᱷᱟ ᱜᱷᱚᱱᱴᱟ ᱞᱟᱜᱟᱜᱼᱟ, ᱵᱟᱠᱷᱟᱱ ᱠᱟᱵᱷᱤ ᱠᱟᱵᱷᱤ ᱟᱜᱟᱨ ᱡᱟᱫᱟ ᱥᱯᱤᱰ ᱨᱤᱧ ᱦᱤᱡᱩᱜ ᱠᱷᱟᱱ ᱛᱚ 20 ᱢᱤᱱᱤᱴ ᱨᱮᱭᱟᱜ ᱨᱟᱥᱛᱟᱧ ᱢᱮᱠᱟᱯ᱾ ᱟᱨ ᱱᱚᱰᱮ ᱡᱟᱦᱟᱸᱭ ᱱᱚᱣᱟ ᱤᱭᱟᱹᱨᱮ ᱞᱤᱯᱷᱴ ᱠᱚ ᱮᱢᱟᱫᱤᱧ ᱠᱷᱟᱱ, ᱦᱮᱸ, ᱛᱚ ᱢᱚᱛᱞᱚᱵ ᱠᱤ ᱡᱚᱞᱫᱤ ᱜᱮ ᱥᱩᱨ ᱜᱮᱭᱟ, ᱟᱫᱚ ᱟᱨᱟᱢ ᱛᱤᱧ ᱯᱳᱸᱪᱷᱟᱣ ᱜᱚᱫᱚᱜᱼᱟ᱾ ᱱᱚᱰᱮ ᱨᱮᱞᱣᱮ ᱴᱨᱮᱠ ᱢᱮᱱᱟᱜᱼᱟ᱾ ᱱᱤᱛᱚᱜ ᱫᱚ ᱥᱴᱮᱥᱚᱱ ᱤᱧ ᱯᱳᱸᱪᱷᱟᱣ ᱮᱱᱟ, ᱦᱟᱱᱮ ᱵᱚᱱ ᱧᱮᱞ ᱫᱟᱲᱮᱭᱟᱜᱼᱟ ᱴᱨᱮᱱ ᱪᱟᱞᱟᱜ ᱠᱟᱱᱟ᱾ ᱟᱨ ᱱᱚᱣᱟ ᱫᱚ ᱪᱷᱳᱴᱟ ᱞᱳᱠᱟᱞ ᱥᱴᱮᱥᱚᱱ ᱠᱟᱱᱟ᱾ ᱟᱨ ᱮᱠᱥᱯᱨᱮᱥ ᱦᱚᱸ ᱠᱩᱪ ᱠᱩᱪ ᱫᱚ ᱛᱤᱸᱜᱩᱱ ᱜᱮᱭᱟ, ᱛᱤᱸᱜᱩᱱ ᱫᱚ ᱵᱟᱝ, ᱥᱞᱳᱜᱼᱟ᱾ ᱚᱱᱟ ᱫᱚ ᱢᱚᱛᱞᱚᱵ ᱠᱤ ᱦᱮᱸ, ᱯᱷᱮᱰ ᱫᱚᱢ ᱯᱷᱮᱰ ᱫᱟᱲᱮᱭᱟᱜ ᱜᱮᱭᱟ᱾ ᱟᱨ ᱱᱚᱰᱮ ᱫᱚ ᱞᱳᱠᱟᱞ ᱜᱮ ᱡᱟᱫᱟ ᱦᱤᱡᱩᱜ ᱪᱟᱞᱟᱜᱼᱟ᱾ ᱟᱨ ᱩᱫᱩᱜ ᱟᱯᱮᱭᱟᱹᱧ ᱦᱟᱸᱜ ᱚᱠᱟ ᱥᱴᱮᱥᱚᱱ ᱠᱟᱱᱟ, ᱡᱟᱦᱟᱸᱭ ᱱᱚᱣᱟ ᱮᱨᱤᱭᱟ ᱨᱮᱱ ᱠᱟᱱᱟ ᱯᱮ, ᱩᱱᱠᱩ ᱫᱚᱯᱮ ᱵᱩᱡᱷᱟᱹᱣ ᱫᱟᱲᱮᱭᱟᱜᱼᱟ᱾ ᱟᱨ ᱱᱤᱛ ᱫᱚᱧ ᱪᱟᱞᱟᱜ ᱠᱟᱱᱟ ᱥᱴᱮᱥᱚᱱ, ᱥᱴᱮᱥᱚᱱ ᱤᱧ ᱩᱫᱩᱜ ᱟᱵᱚᱱᱟ ᱦᱟᱸᱜ᱾ ᱥᱴᱮᱥᱚᱱ ᱤᱧ ᱦᱮᱡ ᱮᱱᱟ᱾ ᱱᱤᱛᱚᱜ ᱫᱚ ᱥᱴᱮᱥᱚᱱ ᱤᱧ ᱩᱫᱩᱜ ᱟᱵᱚᱱᱟ ᱦᱟᱸᱜ᱾ ᱞᱳᱠᱟᱞ ᱥᱴᱮᱥᱚᱱ ᱠᱟᱱᱟ, ᱵᱚᱱ ᱧᱮᱞ ᱫᱟᱲᱮᱭᱟᱜᱼᱟ ᱚᱱᱮ ᱚᱠᱟᱴᱟᱜ ᱥᱴᱮᱥᱚᱱ ᱠᱟᱱᱟ᱾ ᱤᱧ ᱫᱩᱧ ᱦᱮᱡ ᱮᱱᱟ ᱥᱴᱮᱥᱚᱱ, ᱵᱚᱱ ᱧᱮᱞ ᱫᱟᱲᱮᱭᱟᱜᱼᱟ ᱱᱚᱰᱮ᱾ ᱱᱚᱣᱟ ᱫᱚ ᱞᱳᱠᱟᱞ ᱥᱴᱮᱥᱚᱱ ᱠᱟᱱᱟ᱾ ᱦᱮᱡ ᱮᱱᱟᱹᱧ ᱥᱴᱮᱥᱚᱱ, ᱚᱱᱟ ᱵᱚᱱ ᱧᱮᱞ ᱫᱟᱲᱮᱭᱟᱜᱼᱟ᱾ ᱱᱚᱣᱟ ᱥᱴᱮᱥᱚᱱ ᱫᱚ ᱠᱟᱱᱟ ᱡᱟᱢᱩᱱᱤᱭᱟ ᱴᱟᱲ, ᱡᱚ ᱪᱚᱱᱫᱨᱚᱯᱩᱨᱟ ᱚᱨ ᱫᱷᱟᱱᱵᱟᱫᱽ ᱠᱮ ᱵᱤᱪ᱾ ᱟᱨ ᱵᱚᱞᱮ ᱛᱚ ᱟᱨ ᱱᱤᱭᱟᱨᱮᱥᱴ ᱟᱨᱚ ᱥᱴᱮᱥᱚᱱ ᱢᱮᱱᱟᱜᱼᱟ ᱫᱩᱜᱽᱫᱟ, ᱚᱱᱟ ᱠᱷᱚᱱ ᱢᱚᱛᱞᱚᱵ ᱚᱱᱛᱮ ᱫᱚ ᱢᱮᱱᱟᱜᱼᱟ ᱵᱳᱠᱟᱨᱳ, ᱫᱩᱜᱽᱫᱟ ᱚᱱᱛᱮ ᱵᱳᱠᱟᱨᱳ, ᱱᱚᱛᱮ ᱫᱷᱟᱱᱵᱟᱫᱽ᱾ ᱟᱨ ᱱᱚᱛᱮ ᱨᱮᱜᱮ ᱢᱮᱱᱟᱜᱼᱟ ᱜᱟᱛᱮ ᱛᱟᱠᱚ ᱚᱲᱟᱜ᱾ ᱟᱫᱚ ᱢᱚᱛᱞᱚᱵ ᱠᱤ ᱩᱱᱠᱩᱣᱟᱜ ᱠᱩᱪ ᱢᱮᱱᱟᱜᱼᱟ ᱯᱟᱨᱥᱚᱱᱟᱞ ᱯᱨᱚᱵᱞᱮᱢ, ᱚᱱᱟᱛᱮ ᱤᱧ ᱦᱚᱸᱧ ᱢᱚᱛᱞᱚᱵ ᱠᱤ ᱦᱮᱡ ᱟᱠᱟᱱᱟ᱾ ᱟᱨ ᱟᱯᱱᱟ ᱠᱟᱢ ᱫᱚ ᱢᱮᱱᱟᱜ ᱜᱮᱭᱟ, ᱛᱚ ᱚᱱᱟ ᱤᱭᱟᱹᱛᱮ ᱤᱧ ᱦᱚᱸᱠᱚ ᱢᱤᱛᱟᱹᱧ ᱠᱟᱱᱟ, "ᱟᱯᱱᱟ ᱠᱟᱢ ᱫᱚ ᱟᱞᱚᱢ ᱤᱠᱟᱹᱭᱟ᱾" ᱟᱨ ᱚᱱᱟᱛᱮ ᱤᱧ ᱦᱚᱸᱧ ᱱᱚᱛᱮᱧ ᱦᱮᱡ ᱟᱠᱟᱱᱟ᱾ ᱱᱚᱰᱮ ᱠᱷᱚᱱ ᱜᱮ ᱠᱩᱪ ᱫᱤᱱ ᱦᱤᱡᱩᱜ ᱪᱟᱞᱟᱜ ᱦᱩᱭᱩᱜᱼᱟ᱾ ᱟᱨ ᱡᱟᱦᱟᱸᱭ ᱞᱟᱥᱴ ᱵᱷᱤᱰᱤᱭᱳ ᱯᱮ ᱧᱮᱞ ᱟᱠᱟᱫ ᱛᱟᱦᱮᱸᱫ, ᱚᱱᱟ ᱫᱚ ᱨᱤᱡᱚᱱ ᱫᱚᱧ ᱞᱟᱹᱭ ᱟᱠᱟᱫ ᱛᱟᱦᱮᱸ ᱜᱮᱭᱟ ᱪᱮᱫ ᱞᱟᱹᱜᱤᱫ᱾ ᱟᱨ ᱱᱚᱣᱟ ᱨᱮ ᱵᱚᱱ ᱧᱮᱞ ᱮᱫᱟ ᱡᱮᱢᱚᱱ ᱥᱴᱮᱥᱚᱱ᱾ ᱟᱨ ᱩᱱᱠᱩᱣᱟᱜ ᱫᱚ ᱢᱚᱛᱞᱚᱵ ᱠᱭᱟ ᱵᱚᱞᱛᱮ ᱦᱮᱸ, ᱩᱱᱠᱩ ᱫᱚ ᱥᱳᱥᱟᱞ ᱢᱤᱰᱤᱭᱟ ᱤᱱᱟᱹᱜ ᱯᱷᱨᱮᱝᱠ ᱵᱟᱹᱱᱩᱜ ᱠᱚᱣᱟ, ᱥᱮ ᱢᱚᱛᱞᱚᱵ ᱩᱱᱠᱩ ᱫᱚ ᱵᱟᱹᱱᱩᱜ ᱠᱚᱛᱮ, ᱚᱱᱟᱛᱮ ᱟᱯᱱᱟ ᱯᱟᱨᱥᱚᱱᱟᱞ ᱞᱟᱭᱤᱯᱷ ᱤᱧ ᱩᱫᱩᱜ ᱮᱫᱟ᱾ ᱟᱫᱚ ᱩᱱᱠᱩᱣᱟᱜ ᱫᱚ ᱚᱱᱟᱛᱮ ᱤᱧ ᱫᱚ ᱵᱟᱝᱜᱮ ᱫᱮᱠᱷᱟᱣ ᱥᱟᱱᱟᱧ ᱠᱟᱱᱟ᱾ ᱟᱨ ᱢᱚᱛᱞᱚᱵ ᱠᱤ ᱡᱟᱦᱟᱸᱭ ᱢᱚᱛᱞᱚᱵ ᱠᱤ ᱵᱟᱠᱚ ᱪᱟᱦᱟᱣ ᱫᱚ ᱩᱱᱠᱩᱣᱟᱜ ᱫᱚ ᱡᱚᱵᱚᱨᱫᱚᱥᱛᱤ ᱫᱚ ᱵᱟᱝ ᱠᱟᱱᱟ᱾ ᱟᱫᱚ ᱤᱱᱟᱹᱜ ᱠᱷᱟᱹᱞᱤ ᱞᱟᱹᱭ ᱟᱯᱮ ᱠᱟᱱᱟ, ᱤᱧ ᱫᱚ ᱫᱷᱟᱱᱵᱟᱫᱽ ᱨᱤᱧ ᱛᱟᱦᱮᱱ ᱠᱟᱱᱟ᱾ ᱵᱟᱴ ᱟᱵᱷᱤ ᱫᱚ ᱠᱩᱪ ᱨᱤᱡᱚᱱ ᱤᱭᱟᱹᱛᱮ ᱱᱤᱛᱚᱜ ᱤᱧ ᱦᱮᱡ ᱟᱠᱟᱱᱟ ᱱᱚᱛᱮ ᱫᱷᱟᱱᱵᱟᱫᱽ ᱠᱷᱚᱱ ᱠᱚᱢ ᱥᱮ ᱠᱚᱢ 50 ᱠᱤᱞᱳᱢᱤᱴᱟᱨ ᱱᱚᱛᱮ ᱵᱳᱠᱟᱨᱳ ᱮᱨᱤᱭᱟ ᱥᱟᱭᱤᱰ, ᱢᱚᱛᱞᱚᱵ ᱠᱤ ᱡᱟᱥᱴ ᱚᱱᱟ ᱯᱩᱞ ᱯᱟᱨᱚᱢ ᱦᱟᱱᱟ ᱟᱲᱮ ᱢᱮᱱᱟᱜᱼᱟ ᱵᱳᱠᱟᱨᱳ, ᱚᱱᱟ ᱠᱷᱚᱱ ᱱᱚᱣᱟ ᱟᱲᱮ ᱵᱚᱞᱮ ᱛᱚ ᱡᱟᱥᱴ ᱚᱱᱟ ᱱᱚᱛᱮ ᱠᱚ ᱢᱮᱛᱟᱜᱼᱟ ᱛᱮᱞᱢᱚᱪᱚ ᱡᱟᱭᱜᱟ, ᱚᱸᱰᱮ ᱠᱷᱚᱱ ᱢᱮᱱᱟᱜᱼᱟ᱾ ᱟᱨ ᱱᱤᱭᱟᱨᱮᱥᱴ ᱥᱴᱮᱥᱚᱱ ᱫᱚ ᱡᱮᱢᱚᱱᱤᱭᱟ ᱢᱮᱱᱟᱜᱼᱟ᱾ ᱟᱫᱚ ᱱᱚᱸᱰᱮ ᱠᱷᱚᱱ ᱜᱮ ᱱᱤᱛᱚᱜ ᱦᱤᱡᱩᱜ ᱛᱟᱞᱮᱭᱟ, ᱟᱹᱵᱷᱤ ᱫᱚ ᱴᱟᱭᱤᱢ ᱵᱟᱝ ᱦᱩᱭ ᱠᱟᱱᱟ᱾ ᱟᱨ ᱦᱟᱸᱜ ᱦᱤᱡᱩᱜ ᱦᱟᱸᱜ 6:30 ᱵᱟᱡᱮ, 6:30 ᱵᱟᱡᱮ ᱩᱰᱩᱠ ᱠᱟᱱ ᱛᱟᱦᱮᱸᱜᱼᱟ᱾ ᱟᱨ 7:30 ᱵᱟᱡᱮ ᱢᱮᱱᱟᱜᱼᱟ ᱴᱨᱮᱱ᱾ ᱫᱮᱠᱷᱮ ᱠᱟᱵ ᱟᱛᱟ ᱦᱟᱭ, ᱞᱳᱠᱟᱞ ᱠᱟᱱᱟ᱾ ᱦᱚᱞᱟ ᱛᱚ ᱞᱮᱴ ᱜᱮ ᱛᱟᱦᱮᱸ ᱠᱟᱱᱟ, 8 ᱵᱟᱡᱟᱣ ᱠᱟᱱ ᱛᱟᱦᱮᱸᱫ, ᱮᱠᱥᱯᱨᱮᱥ ᱛᱟᱦᱮᱸ ᱤᱭᱟᱹᱛᱮ᱾ ᱠᱟᱯᱷᱤ ᱡᱟᱫᱟ, ᱟᱫᱚ ᱢᱚᱛᱞᱚᱵ ᱠᱤ ᱡᱟᱦᱟᱸᱭ ᱯᱟᱲᱦᱟᱜ ᱦᱚᱲ, ᱤᱧ ᱫᱚ ᱢᱚᱛᱞᱚᱵ ᱠᱭᱟ ᱵᱚᱞᱛᱮ, ᱴᱨᱮᱱ ᱦᱳ ᱭᱟ ᱱᱚᱰᱮ ᱨᱮᱞᱣᱮ ᱥᱴᱮᱥᱚᱱ ᱦᱮ, ᱠᱟᱦᱤ ᱵᱷᱤ ᱵᱩᱠ ᱠᱷᱳᱞ ᱠᱮ ᱵᱮᱴᱷ ᱡᱟᱱᱟ ᱦᱮ, ᱛᱚ ᱠᱚᱢ ᱥᱮ ᱠᱚᱢ 2 ᱱᱚᱢᱵᱚᱨ ᱛᱚ ᱯᱟᱲᱷ ᱞᱮᱝᱜᱮ᱾ ᱦᱚᱲ ᱠᱚ ᱢᱮᱱᱟ ᱵᱟᱠᱚ ᱯᱟᱲᱦᱟᱜ, ᱟᱭᱥᱮ ᱛᱚ ᱵᱟᱛ ᱵᱟᱝ ᱠᱟᱱᱟ ᱯᱟᱲᱦᱟᱜ ᱨᱮᱭᱟᱜ ᱫᱚ᱾ ᱡᱮᱭᱥᱮ ᱚᱱᱟ ᱫᱚ ᱯᱟᱲᱦᱟᱜ ᱫᱚ ᱵᱟᱝ ᱠᱟᱱᱟ, ᱮᱠᱴᱩ ᱨᱤᱵᱷᱤᱡᱚᱱ ᱦᱩᱭᱩᱜ ᱠᱟᱱᱟ᱾ ᱯᱟᱲᱦᱟᱜ ᱨᱮᱭᱟᱜ ᱫᱚ ᱦᱳᱭ ᱛᱟᱦᱮᱸ ᱠᱟᱱᱟ ᱡᱮ 12th ᱦᱟᱹᱵᱤᱡ ᱜᱮ ᱡᱚ ᱯᱟᱲᱦᱟᱣ ᱨᱮᱭᱟᱜ, ᱟᱨ ᱚᱱᱟ ᱠᱮ ᱵᱟᱫ ᱫᱚ ᱥᱤᱨᱯ ᱨᱤᱵᱷᱤᱡᱚᱱ ᱦᱩᱭᱩᱜ ᱠᱟᱱᱟ᱾ ᱟᱨ ᱚᱱᱟ ᱥᱮ ᱨᱤᱞᱮᱴᱮᱰ ᱜᱮ ᱠᱩᱪ ᱱᱟ ᱠᱩᱪ ᱫᱚ ᱛᱟᱦᱮᱱ ᱠᱟᱱ ᱜᱮᱭᱟ᱾ ᱟᱨ ᱢᱚᱛᱞᱚᱵ ᱠᱳᱭ ᱵᱷᱤ ᱡᱚᱵ ᱦᱳ ᱭᱟ ᱠᱳᱭ ᱵᱷᱤ ᱮᱨᱤᱭᱟ, ᱛᱚ ᱢᱟᱱᱮ ᱠᱤ ᱡᱚ ᱵᱮᱥᱤᱠ ᱦᱩᱭᱩᱜ ᱠᱟᱱᱟ 12th ᱛᱟᱠ ᱜᱮ᱾ ᱟᱨ ᱱᱚᱛᱮ ᱫᱚ ᱵᱟᱫ ᱫᱚ ᱢᱚᱛᱞᱚᱵ ᱠᱤ ᱠᱷᱟᱹᱞᱤ ᱨᱤᱵᱷᱤᱡᱚᱱ᱾ ᱟᱫᱚ ᱤᱧ ᱦᱚᱸᱧ ᱫᱩᱲᱩᱵ ᱠᱚᱜ ᱠᱟᱱᱟ ᱠᱚᱢ ᱥᱮ ᱠᱚᱢ ᱢᱚᱛᱞᱚᱵ ᱠᱤ ᱮᱠᱡᱟᱢ ᱠᱚᱨᱮ ᱥᱮ ᱠᱩᱪ ᱵᱷᱤ ᱫᱩᱲᱩᱵ ᱠᱟᱹᱱᱟᱹᱧ, ᱥᱮ ᱢᱚᱛᱞᱚᱵ ᱴᱮᱥᱴ ᱠᱚ ᱥᱮ ᱠᱞᱟᱥ ᱠᱚᱨᱮ, ᱠᱚᱢ ᱥᱮ ᱠᱚᱢ ᱚᱱᱟ 2 ᱱᱚᱢᱵᱚᱨ ᱛᱚ ᱦᱤᱡᱩᱜ ᱦᱩᱭᱩᱜ, ᱩᱱᱤᱧ ᱯᱟᱲᱦᱟᱣ ᱞᱮᱠᱷᱟᱱ ᱪᱚᱞᱚ ᱢᱚᱛᱞᱚᱵ ᱠᱤ 1 ᱜᱷᱚᱱᱴᱟ ᱨᱮᱭᱟᱜ ᱥᱟᱯᱷᱟᱨ ᱠᱟᱱᱟ ᱥᱮ 2 ᱜᱷᱚᱱᱴᱟ, ᱠᱚᱢ ᱥᱮ ᱠᱚᱢ 5 ᱱᱚᱢᱵᱚᱨ ᱨᱮᱭᱟᱜ ᱛᱚ ᱤᱱᱟᱹᱜ ᱤᱧ ᱩᱭᱩᱝ ᱵᱟᱲᱟᱭ ᱠᱷᱟᱱ 5 ᱱᱚᱢᱵᱚᱨ ᱛᱚ ᱦᱤᱡᱩᱜ ᱛᱤᱧᱟᱹ᱾ ᱟᱫᱚ ᱚᱱᱟᱛᱮ ᱤᱧ ᱫᱚ ᱢᱚᱛᱞᱚᱵ ᱠᱩᱪ ᱵᱟ ᱠᱩᱪ ᱤᱧ ᱩᱭᱩᱝ ᱵᱟᱲᱟᱭ ᱜᱮᱭᱟ᱾ ᱟᱨ ᱱᱚᱣᱟ ᱨᱮ ᱵᱚᱱ ᱧᱮᱞ ᱫᱟᱲᱮᱭᱟᱜᱼᱟ, ᱯᱟᱛᱟ ᱱᱟᱦᱤ ᱟᱹᱵᱤ ᱫᱚ ᱪᱤᱞᱤ ᱦᱚᱸ ᱵᱟᱠᱚ ᱦᱮᱡ ᱟᱠᱟᱱᱟ, ᱤᱧ ᱜᱤᱧ ᱦᱮᱡ ᱟᱠᱟᱱᱟ ᱞᱟᱦᱟ ᱨᱮ᱾ ᱦᱤᱡᱩᱜ ᱟᱠᱚ ᱦᱟᱸᱜ᱾ ᱱᱩᱠᱩ ᱫᱚ ᱟᱰᱮ ᱯᱟᱥᱮ ᱫᱚ ᱟᱛᱳ ᱢᱮᱱᱟᱜᱼᱟ ᱚᱱᱛᱮ, ᱱᱚᱛᱮ ᱢᱮᱱᱟᱜᱼᱟ᱾ ᱠᱟᱯᱷᱤ ᱫᱟᱨᱮ ᱤᱱᱛᱮᱡᱟᱨ ᱠᱮ ᱵᱟᱫ ᱤᱧᱟᱹᱜ ᱴᱨᱮᱱ ᱦᱤᱡᱩᱜ ᱦᱩᱭᱩᱜ ᱠᱟᱱᱟ᱾ ᱛᱮᱦᱮᱧ ᱫᱚ ᱱᱟᱥᱮᱱᱟᱜ ᱞᱮᱴ ᱜᱮ ᱦᱟᱸᱜ ᱦᱩᱭᱩᱜᱼᱟ᱾ ᱟᱨᱤᱧ ᱧᱮᱞ ᱮᱫᱟ ᱦᱤᱡᱩᱜ ᱠᱟᱱᱟ ᱥᱮ ᱵᱟᱝᱟ᱾ ᱮᱞᱟᱣᱩᱱᱥ ᱢᱟᱠᱚ ᱮᱞᱟᱣᱩᱱᱥ ᱠᱮᱫ, ᱜᱟᱹᱰᱤ ᱟᱨ ᱟᱹᱵᱷᱤ ᱛᱟᱠ ᱵᱟᱝ ᱧᱮᱞ ᱧᱟᱢᱚᱜ ᱠᱟᱱ᱾ ᱦᱤᱡᱩᱜ ᱠᱟᱱ ᱜᱮᱭᱟ ᱮᱞᱟᱣᱩᱱᱥ᱾ ᱦᱤᱡᱩᱜ ᱠᱟᱱᱟ ᱜᱟᱹᱰᱤ ᱦᱟᱱᱮ᱾ ᱚᱸᱰᱮ ᱵᱚᱱ ᱧᱮᱞ ᱫᱟᱲᱮᱭᱟᱜᱼᱟ ᱦᱟᱸᱜ᱾ ᱦᱟᱱᱮ ᱜᱟᱹᱰᱤ ᱦᱮᱡ ᱮᱱ ᱛᱤᱧᱟ, ᱱᱤᱛᱚᱜ ᱤᱧ ᱪᱟᱞᱟᱜᱼᱟ, ᱫᱮᱡᱚᱜ ᱟᱹᱧ᱾ ᱠᱚᱢ ᱜᱮᱭᱟ ᱵᱚᱜᱤ ᱫᱚ, ᱡᱟᱫᱟ ᱫᱚ ᱵᱟᱹᱱᱩᱜᱼᱟ, ᱪᱟᱨ ᱴᱤ ᱜᱮᱭᱟ᱾ ᱴᱨᱮᱱ ᱠᱷᱚᱱᱤᱧ ᱟᱬᱜᱚᱭᱮᱱᱟ, ᱱᱤᱛᱚᱜ ᱪᱟᱞᱟᱜ ᱦᱩᱭᱩᱜᱼᱟ ᱠᱚᱞᱮᱡᱽ ᱛᱮ᱾ ᱟᱨ ᱱᱤᱛᱚᱜ ᱪᱟᱞᱟᱜ ᱢᱚᱛᱞᱚᱵ ᱟᱜᱮ ᱫᱚ ᱥᱟᱱᱟᱢ ᱠᱚ ᱪᱟᱞᱟᱣ ᱪᱟᱵᱟᱭᱮᱱᱟ, ᱤᱧ ᱫᱚ ᱱᱚᱛᱮ ᱨᱮᱜᱮ ᱢᱤᱱᱟᱹᱧᱟ, ᱠᱤᱭᱩᱸᱠᱤ ᱴᱤᱴᱤ ᱠᱚ ᱛᱟᱦᱮᱱᱟ, ᱚᱱᱟᱛᱮ ᱤᱧ ᱫᱚ ᱟᱨ ᱱᱤᱛᱚᱜ ᱯᱷᱮᱰ ᱠᱟᱛᱮ ᱱᱚᱣᱟ ᱨᱮ ᱢᱤᱱᱟᱹᱧᱟ᱾ ᱟᱨ ᱱᱟᱥᱮᱱᱟᱜ ᱢᱟᱦᱚᱞ ᱱᱟᱥᱮᱱᱟᱜ ᱥᱟᱱᱛᱚᱜᱼᱟ, ᱛᱟᱵ ᱚᱱᱟ ᱠᱮ ᱵᱟᱫ ᱤᱧ ᱪᱟᱞᱟᱜᱼᱟ᱾ ᱟᱨ ᱞᱟᱜᱽᱵᱷᱟᱜᱽ ᱠᱚ ᱪᱟᱞᱟᱣ ᱮᱱᱟ, ᱟᱨ ᱪᱟᱞᱟᱜ ᱦᱩᱭᱩᱜᱼᱟ ᱛᱟᱦᱮᱸᱫ ᱤᱭᱩᱱᱤᱵᱷᱟᱨᱥᱤᱴᱤ ᱛᱮ᱾ ᱯᱷᱤᱨ ᱚᱸᱰᱮ ᱠᱷᱚᱱᱟᱜ ᱡᱚ ᱠᱞᱟᱥ ᱠᱚ ᱦᱩᱭ ᱵᱟᱲᱟᱜ ᱛᱟᱞᱮᱭᱟ, ᱚᱱᱟ ᱠᱮ ᱵᱟᱫ ᱦᱟᱸᱜ ᱯᱷᱤᱨ ᱨᱩᱣᱟᱹᱲ ᱦᱩᱭᱩᱜᱼᱟ ᱦᱟᱸᱜ ᱚᱱᱟᱛᱮ᱾ ᱱᱤᱛ ᱫᱚ ᱠᱞᱟᱥ ᱠᱚ ᱦᱩᱭ ᱵᱟᱲᱟ ᱠᱟᱛᱮ ᱱᱤᱛᱚᱜ ᱫᱚ ᱪᱟᱞᱟᱜ ᱦᱩᱭᱩᱜ ᱠᱟᱱᱟ ᱥᱴᱮᱥᱚᱱ᱾ ᱟᱨ ᱤᱧ ᱫᱚ ᱱᱚᱣᱟ ᱟᱲᱮ ᱢᱤᱱᱟᱹᱧᱟ, ᱠᱟᱯᱷᱤ ᱡᱟᱫᱟ ᱫᱷᱩᱯ ᱢᱮᱱᱟᱜᱼᱟ᱾ ᱨᱟᱥᱛᱟ ᱨᱟᱥᱛᱟ ᱛᱮ ᱪᱟᱞᱟᱜ ᱦᱩᱭᱩᱜ ᱠᱟᱱᱟ᱾ ᱱᱚᱣᱟ ᱟᱲᱮ ᱵᱚᱱ ᱧᱮᱞ ᱫᱟ ᱮᱠᱟᱰᱮᱢᱤ ᱵᱞᱚᱠ, ᱦᱟᱱᱛᱮ ᱛᱮ ᱱᱚᱣᱟ ᱫᱚ ᱢᱮᱱ ᱜᱮᱴ᱾ ᱤᱧ ᱫᱚ ᱱᱚᱛᱮ ᱪᱟᱞᱟᱜ ᱦᱩᱭᱩᱜ ᱠᱟᱱᱟ᱾ ᱟᱨ ᱱᱤᱛᱚᱜ ᱫᱚ ᱥᱴᱮᱥᱚᱱ ᱤᱧ ᱦᱮᱡ ᱮᱱᱟ᱾ ᱱᱤᱛᱚᱜ ᱤᱧ ᱪᱟᱞᱟᱜ ᱠᱟᱱᱟ, ᱥᱴᱮᱥᱚᱱ ᱤᱧ ᱦᱮᱡ ᱮᱱᱟ, ᱚᱸᱰᱮ ᱠᱷᱚᱱᱤᱧ ᱪᱟᱞᱟᱜᱼᱟ᱾ ᱟᱨ ᱧᱮᱞᱟᱵᱚᱱ ᱱᱚᱣᱟ ᱟᱲᱮ ᱥᱴᱮᱥᱚᱱ ᱮᱨᱤᱭᱟ ᱠᱟᱱᱟ᱾ ᱟᱨ ᱤᱧ ᱫᱚ ᱱᱚᱛᱮ ᱠᱷᱚᱱᱤᱧ ᱪᱟᱞᱟᱜᱼᱟ, ᱠᱤᱭᱩᱸᱠᱤ ᱴᱤᱴᱤ ᱠᱚ ᱛᱟᱦᱮᱱ ᱠᱟᱱᱟ ᱟᱹᱰᱤ ᱡᱟᱫᱟ ᱫᱷᱟᱱᱵᱟᱫᱽ ᱨᱮ᱾ ᱚᱱᱟᱛᱮ ᱤᱧ ᱫᱚ ᱱᱚᱛᱮ ᱠᱷᱚᱱᱤᱧ ᱫᱟᱹᱲ ᱮᱫᱟ, ᱟᱯᱮ ᱦᱟᱱᱛᱮ ᱠᱷᱚᱱᱤᱧ ᱫᱮᱡᱚᱜᱼᱟ᱾ ᱠᱩᱪ ᱟᱯᱱᱟ ᱮᱨᱤᱭᱟᱧ ᱧᱮᱞ ᱠᱟᱫᱟ, ᱚᱱᱛᱮ ᱠᱷᱚᱱ ᱵᱮᱠ ᱥᱟᱭᱤᱰ ᱠᱷᱚᱱᱤᱧ ᱪᱟᱞᱟᱜ ᱠᱟᱱᱟ ᱱᱚᱝᱠᱟ ᱛᱮ᱾ ᱟᱨ ᱱᱤᱛᱚᱜ ᱫᱚ ᱠᱞᱟᱥ ᱠᱚ ᱠᱷᱟᱛᱚᱢ ᱵᱟᱲᱟ ᱦᱩᱭᱱᱟ᱾ ᱟᱨ ᱱᱤᱛᱚᱜ ᱫᱚᱧ ᱪᱟᱞᱟᱜ ᱠᱟᱱᱟ᱾ ᱫᱚᱯᱚᱦᱚᱨ ᱨᱮ ᱴᱨᱮᱱ ᱛᱟᱦᱮᱸᱜᱼᱟ, ᱞᱮᱠᱤᱱ ᱤᱧ ᱧᱮᱞ ᱫᱟ ᱛᱤᱱᱟᱹᱜ ᱵᱟᱡᱮ ᱢᱮᱱᱟᱜᱼᱟ᱾ ᱟᱨ ᱤᱧ ᱪᱟᱞᱟᱜᱼᱟ ᱡᱷᱟᱲᱜᱨᱟᱢ ᱤᱧ ᱥᱟᱵᱟ, ᱚᱱᱟ ᱞᱳᱠᱟᱞ ᱴᱨᱮᱱ ᱜᱮ, ᱚᱱᱟ ᱛᱮᱜᱮ ᱪᱟᱞᱟᱜ ᱦᱩᱭᱩᱜᱼᱟ᱾ ᱠᱟᱹᱵᱷᱤ ᱠᱟᱹᱵᱷᱤ ᱫᱚ ᱦᱟᱱᱛᱮ ᱠᱷᱚᱱᱮ ᱴᱟᱴᱟ ᱠᱷᱚᱱ ᱦᱤᱡᱩᱜ ᱨᱮ, ᱡᱷᱟᱲᱜᱨᱟᱢ ᱠᱷᱚᱱ ᱦᱤᱡᱩᱜ ᱨᱮ ᱱᱟᱥᱮᱱᱟᱜ ᱞᱮᱴᱟ, ᱛᱚ ᱱᱚᱰᱮ ᱠᱷᱚᱱ ᱠᱷᱩᱞᱟᱹᱜ ᱨᱮ, ᱟᱫᱚᱧ ᱧᱮᱞᱮᱫ ᱜᱮᱭᱟ ᱠᱤ ᱵᱷᱟᱹᱭ ᱫᱚ ᱞᱮᱴ ᱜᱮᱭᱟ᱾ ᱤᱧ ᱪᱟᱞᱟᱜ ᱠᱟᱱᱟ ᱳᱵᱷᱟᱨ ᱵᱨᱤᱡᱽ ᱱᱚᱝᱠᱟ ᱛᱤᱧ ᱛᱟᱵ ᱮᱫᱟ, ᱚᱱᱟ ᱠᱮ ᱵᱟᱫ ᱥᱴᱮᱥᱚᱱ ᱞᱟᱛᱟᱨᱤᱧ ᱪᱟᱞᱟᱜᱼᱟ᱾ ᱥᱴᱮᱥᱚᱱ ᱮᱨᱤᱭᱟᱧ ᱦᱮᱡ ᱮᱱᱟ ᱱᱤᱛᱚᱜ ᱫᱚ᱾ ᱟᱨ ᱪᱟᱞᱟᱜ ᱠᱟᱹᱱᱟᱹᱧ, ᱧᱮᱞ ᱫᱟᱹᱧ ᱦᱟᱸᱜ, ᱟᱹᱵᱷᱤ ᱫᱚ ᱴᱨᱮᱱ ᱫᱚ ᱞᱮᱴ ᱜᱮᱭᱟ᱾ ᱟᱨ ᱱᱚᱣᱟ ᱟᱲᱮ ᱤᱧ ᱧᱮᱞ ᱫᱟ, ᱚᱠᱟ ᱥᱮᱫ ᱨᱮᱧ ᱪᱟᱞᱟᱜᱼᱟ᱾ ᱟᱹᱵᱷᱤ ᱛᱚᱠ ᱢᱟ ᱦᱟᱱᱟ ᱟᱲᱮ ᱟᱹᱰᱤ ᱟᱫᱷᱤᱠᱛᱟᱨ ᱴᱤᱴᱤ ᱠᱚ ᱛᱟᱦᱮᱱᱟ, ᱚᱱᱟᱛᱮ ᱱᱚᱛᱮᱧ ᱦᱮᱡ ᱟᱠᱟᱱᱟ᱾ ᱟᱨ ᱱᱚᱣᱟ ᱟᱲᱮᱧ ᱧᱮᱞ ᱮᱫᱟ᱾ ᱟᱹᱰᱤᱜᱟᱱ ᱥᱤᱛᱩᱝ ᱠᱟᱱᱟ᱾ ᱟᱨ ᱤᱧ ᱦᱤᱡᱩᱜ ᱠᱟᱱᱟ, ᱯᱷᱮᱨ ᱱᱚᱸᱰᱮ ᱠᱷᱚᱱᱤᱧ ᱪᱟᱞᱟᱜᱼᱟ, ᱯᱷᱮᱨ ᱚᱱᱟ, ᱟᱨ ᱚᱱᱟ ᱠᱮ ᱵᱟᱫ ᱫᱤ ᱧᱮᱞ ᱯᱚᱨᱮ ᱱᱚᱣᱟ ᱨᱮᱫᱚ ᱥᱴᱮᱥᱚᱱ ᱢᱮᱱᱟᱜᱼᱟ᱾ ᱟᱨ ᱪᱟᱞᱟᱜ ᱦᱩᱭᱩᱜᱼᱟ ᱦᱟᱸᱜ, ᱟᱹᱵᱷᱤ ᱫᱚ ᱡᱷᱟᱲᱜᱨᱟᱢ ᱫᱚ ᱞᱮᱴ ᱜᱮᱭᱟ᱾ ᱪᱟᱞᱟᱜ ᱦᱟᱸᱜ ᱡᱷᱟᱲᱜᱨᱟᱢ ᱛᱮᱜᱮ ᱦᱟᱸᱜ᱾ ᱟᱹᱰᱤ ᱡᱟᱫᱟ ᱛᱮᱦᱮᱧ ᱫᱚ ᱫᱟᱜ ᱨᱤᱧ ᱯᱷᱟᱥᱟᱣ ᱟᱠᱟᱱ᱾ ᱫᱟᱜ ᱟᱹᱛᱩᱜ ᱠᱟᱱᱟ ᱮᱠᱫᱚᱢ, ᱡᱩᱛᱟ ᱠᱚᱢᱟ ᱮᱠᱫᱚᱢ ᱞᱚᱦᱚᱫ ᱮᱱ ᱪᱟᱵᱟᱭᱮᱱ ᱛᱤᱧᱟᱹ᱾ ᱟᱨ ᱤᱧ ᱫᱚ ᱱᱚᱛᱮ ᱨᱮ ᱢᱤᱱᱟᱹᱧᱟ ᱪᱷᱟᱛᱟᱨ ᱯᱟᱛᱟᱨ, ᱠᱳᱭ ᱠᱟᱢ ᱜᱮ ᱵᱟᱭ ᱠᱟᱢ ᱮᱫᱟ᱾ ᱳᱭ ᱪᱟᱞᱟᱜ ᱠᱟᱱᱟ᱾ ᱥᱮᱛᱟᱜ ᱵᱮᱲᱟ ᱢᱳᱥᱚᱢ ᱟᱹᱰᱤ ᱢᱚᱡᱽ ᱠᱟᱜ ᱛᱟᱦᱮᱸᱜᱼᱟᱭ, ᱟᱨ ᱱᱤᱛᱚᱜ ᱢᱟ ᱞᱚᱦᱚᱫ ᱠᱮᱫᱟᱭ ᱡᱚᱵᱚᱨᱡᱚᱥᱛ᱾ ᱵᱮᱜᱽ ᱨᱮ ᱤᱢᱯᱚᱨᱴᱮᱱᱴ ᱥᱟᱢᱟᱱ ᱢᱮᱱᱟᱜ ᱛᱤᱧᱟᱹ, ᱚᱱᱟᱛᱮ ᱞᱚᱦᱚᱫ ᱫᱚ ᱵᱟᱹᱧ ᱪᱟᱦᱟᱣ ᱠᱟᱱᱟ᱾ ᱞᱚᱦᱚᱫ ᱞᱮᱱ ᱛᱤᱧ ᱠᱷᱟᱱ ᱢᱟ ᱯᱨᱚᱯᱷᱮᱥᱚᱨᱮ ᱜᱚᱡᱤᱧᱟ, ᱠᱤᱭᱩᱸᱠᱤ ᱯᱷᱟᱭᱤᱞᱮ ᱮᱢ ᱟᱠᱟᱫᱤᱧᱟ, ᱚᱱᱟ ᱦᱚᱸ ᱩᱠᱩ ᱠᱩᱢᱵᱽᱲᱩ ᱠᱟᱛᱮ᱾ ᱢᱮᱛᱟᱣ ᱠᱟᱫᱤᱧᱟᱭ, ᱟᱢ ᱫᱚ ᱤᱧ ᱢᱮᱢ ᱨᱮ ᱤᱧ ᱫᱚ ᱮᱠᱫᱚᱢ ᱯᱩᱨᱟᱹ ᱯᱷᱮᱵᱟᱨᱮᱴ ᱥᱴᱩᱰᱮᱱᱴ ᱠᱟᱱ ᱛᱤᱧᱟᱹ, ᱞᱟᱹᱭᱟᱹᱧ, ᱚᱱᱟᱛᱮ ᱤᱧ ᱫᱚ ᱡᱚᱛᱚ ᱦᱚᱲ ᱠᱷᱚᱱ ᱩᱠᱩ ᱠᱟᱛᱮ ᱯᱷᱟᱭᱤᱞᱮ ᱮᱢ ᱠᱟᱫᱤᱧᱟ᱾ ᱟᱨ ᱱᱟᱥᱮᱱᱟᱜ ᱵᱟᱝ ᱠᱟᱹᱢᱤ ᱞᱮᱫ ᱠᱟᱱ ᱛᱤᱧᱟᱹ᱾ ᱟᱨ ᱱᱚᱣᱟ ᱯᱟᱝᱠᱷᱟ ᱦᱚᱭ ᱵᱟᱹᱧ ᱧᱮᱞ ᱫᱟᱲᱮᱭᱟᱜ ᱠᱟᱱᱟ, ᱱᱚᱣᱟ ᱯᱟᱝᱠᱷᱟ ᱞᱮᱠᱟ ᱫᱚ ᱪᱮᱛᱟᱱ ᱞᱟᱛᱟᱨᱚᱜ ᱠᱟᱱ ᱛᱟᱦᱮᱸ᱾ ᱧᱮᱞ ᱫᱟᱹᱧ ᱦᱟᱸᱜ, ᱡᱟᱦᱟᱸᱭ ᱠᱚ ᱦᱤᱡᱩᱜ ᱠᱷᱟᱱ ᱨᱟᱥᱛᱟ ᱨᱮ ᱦᱟᱸᱜ ᱤᱧ ᱠᱚᱭ ᱠᱚᱣᱟ ᱞᱤᱯᱷᱴ᱾ ᱪᱮᱫ ᱟᱫᱚᱧ ᱪᱤᱠᱟᱹᱭᱟ? ᱚᱠᱚᱭ ᱵᱟᱭᱤᱠ ᱣᱟᱞᱟ ᱵᱟᱹᱧ ᱧᱟᱢ ᱠᱚᱣᱟ ᱛᱟᱵ ᱛᱮ᱾ ᱟᱨ ᱱᱚᱣᱟ ᱥᱴᱮᱥᱚᱱ ᱨᱮᱫᱚ ᱱᱤᱛᱚᱜ ᱫᱚ ᱤᱧ ᱢᱚᱛᱚ ᱜᱮ ᱢᱤᱱᱟᱹᱧᱟ᱾ ᱮᱠᱴᱩ ᱟᱭᱳ ᱦᱚᱲ ᱯᱷᱮᱰ ᱞᱮᱱᱟ ᱦᱟᱱᱛᱮ, ᱟᱨ ᱤᱧ ᱱᱚᱣᱟ ᱫᱟᱜ ᱵᱚᱱ ᱧᱮᱞ ᱫᱟᱲᱮᱭᱟᱜᱼᱟ᱾ ᱟᱨ ᱱᱚᱣᱟ ᱡᱩᱛᱟᱹ ᱪᱟᱢᱲᱟ ᱨᱮᱭᱟᱜ ᱡᱩᱛᱟᱹ ᱠᱟᱱ ᱛᱤᱧᱟ ᱦᱳ, ᱮᱠᱫᱚᱢ ᱞᱚᱦᱚᱫ ᱪᱟᱵᱟᱣ ᱠᱟᱱ ᱛᱤᱧᱟ, ᱪᱮᱫ ᱤᱧ ᱪᱤᱠᱟᱹᱭᱟ? ᱦᱳᱭ, ᱱᱚᱰᱮ ᱮᱠᱴᱩ ᱢᱮᱱᱟᱭᱟ ᱟᱭᱳ ᱦᱚᱲ, ᱩᱱᱤ ᱪᱟᱞᱟᱜ ᱠᱟᱱᱟ ᱟᱨ ᱤᱧ ᱪᱟᱞᱟᱜ ᱠᱟᱱᱟ᱾ ᱟᱫᱚ ᱵᱟᱹᱰᱤ ᱫᱤᱠᱠᱟᱛ᱾ ᱱᱚᱣᱟ ᱠᱚᱨᱮ ᱢᱳᱵᱟᱭᱤᱞ ᱦᱟᱸᱜ ᱧᱩᱨᱟᱹ ᱞᱮᱱ ᱛᱤᱧ ᱠᱷᱟᱱ ᱢᱟ ᱮᱠᱫᱚᱢ ᱫᱤᱠᱠᱟᱛᱚᱜ ᱟᱹᱧ᱾ ᱞᱚᱦᱚᱫ ᱟᱠᱟᱱᱟ ᱮᱠᱫᱚᱢ ᱪᱮᱫ ᱞᱮᱠᱟ᱾ ᱱᱚᱜᱼᱚᱭ ᱱᱚᱝᱠᱟ ᱛᱮᱦᱮᱧᱟᱜ ᱫᱤᱱ ᱫᱚ ᱟᱹᱰᱤ ᱥᱴᱨᱟᱜᱚᱞ ᱠᱟᱛᱮ ᱪᱟᱞᱟᱜ ᱦᱤᱡᱩᱜ ᱦᱩᱭᱩᱜ ᱠᱟᱱᱟ᱾ ᱞᱟᱭᱤᱯᱷ ᱨᱮᱦᱚᱸ ᱱᱚᱣᱟ ᱦᱚᱸ ᱠᱟᱹᱵᱷᱤ ᱫᱚ ᱫᱤᱥᱟᱹ ᱠᱟᱜ ᱡᱟᱹᱨᱩᱨᱤ ᱜᱮᱭᱟ᱾ ᱧᱮᱞᱮᱫ ᱠᱚᱣᱟᱧ ᱦᱟᱸᱜ ᱚᱠᱟ ᱛᱮᱠᱚ ᱪᱟᱞᱟᱜ ᱠᱟᱱᱟ ᱩᱱᱠᱩ ᱠᱚ, ᱩᱱᱠᱩ ᱞᱤᱯᱷᱴᱤᱝ ᱠᱚᱭ ᱠᱚ ᱟᱨ ᱤᱧ ᱪᱟᱞᱟᱣ ᱮᱱ ᱜᱮᱭᱟ᱾ ᱟᱨ ᱚᱲᱟᱜ ᱨᱮᱱ ᱵᱟᱹᱧ ᱯᱷᱳᱱ ᱟᱠᱟᱫ ᱠᱚᱣᱟ ᱠᱤ ᱦᱮᱡ ᱟᱠᱟᱱᱟᱹᱧ ᱥᱴᱮᱥᱚᱱ, ᱠᱤᱭᱩᱸᱠᱤ ᱩᱱᱠᱩ ᱠᱚ ᱟᱥᱨᱟᱜ ᱠᱟᱱ ᱜᱮᱭᱟ, ᱢᱮᱱᱟ ᱚᱠᱟᱭᱮᱱᱟᱭ ᱛᱮᱦᱮᱧ ᱫᱚ, ᱚᱠᱟᱭᱮᱱᱟ, ᱯᱷᱳᱱᱮ ᱚᱯᱷ ᱠᱟᱫᱟ, ᱠᱤᱭᱩᱸᱠᱤ ᱠᱟᱯᱷᱤ ᱡᱟᱫᱟ ᱞᱟᱭᱤᱴᱤᱝ ᱦᱩᱭᱩᱜ ᱠᱟᱱ ᱛᱟᱦᱮᱸᱜᱼᱟ, ᱚᱱᱟ ᱤᱭᱟᱹᱛᱮ᱾ ᱟᱨ ᱱᱤᱛᱚᱜ ᱤᱧ ᱧᱮᱞ ᱫᱟᱲᱮᱭᱟᱵᱚᱱ ᱱᱚᱝᱠᱟᱛᱮ ᱵᱟᱨᱤᱥ ᱠᱮ ᱵᱟᱨᱤᱥ ᱠᱟᱯᱷᱤ ᱡᱟᱫᱟ᱾ ᱟᱨ ᱤᱧ ᱫᱚ ᱱᱚᱛᱮ ᱢᱤᱱᱟᱹᱧᱟ ᱪᱷᱟᱛᱟᱨ ᱨᱮ, ᱵᱟᱨᱤᱥᱟᱜ ᱮᱠᱫᱚᱢ ᱠᱟᱯᱷᱤ ᱡᱟᱫᱟ ᱛᱮ ᱦᱩᱭ ᱞᱮᱱᱟ ᱵᱟᱨᱤᱥ ᱫᱚ᱾ ᱱᱤᱛᱚᱜ ᱱᱟᱥᱮᱱᱟᱜ ᱪᱷᱩᱴᱟᱹᱣ ᱮᱱᱛᱮ ᱱᱟᱥᱮᱱᱟᱜ ᱢᱳᱥᱚᱢ ᱦᱚᱸ ᱥᱟᱯᱷ ᱜᱮ ᱧᱮᱞᱚᱜ ᱠᱟᱱᱟ᱾ ᱱᱤᱛ ᱫᱚ ᱪᱷᱟᱛᱟᱨ ᱫᱚᱧ ᱵᱚᱱᱫ ᱮᱫᱟ, ᱵᱟᱝᱠᱷᱟᱱ ᱥᱟᱱᱟᱢ ᱪᱷᱟᱛᱟᱨ ᱵᱟᱛᱟᱨ ᱤᱭᱟᱹᱜ ᱛᱤᱧᱟᱹ᱾ ᱜᱟᱹᱰᱤ ᱠᱚᱦᱚᱸ ᱵᱟᱠᱚ ᱦᱤᱡᱩᱜ ᱠᱟᱱᱟ᱾ ᱱᱤᱛᱚᱜ ᱡᱟᱦᱟᱸᱴᱟᱜ ᱜᱟᱹᱰᱤ ᱠᱚ ᱦᱤᱡᱩᱜ ᱠᱷᱟᱱ ᱫᱮᱡ ᱠᱟᱛᱮᱧ ᱪᱟᱞᱟᱣ ᱠᱚᱜᱼᱟ᱾ ᱟᱨ ᱚᱱᱟ ᱠᱟᱹᱪᱤ ᱨᱟᱥᱛᱟ ᱫᱚ ᱪᱟᱞᱟᱜ ᱫᱚ ᱵᱟᱹᱧ ᱢᱮᱱᱫᱟ ᱱᱤᱛᱚᱜ, ᱠᱤᱭᱩᱸᱠᱤ ᱡᱩᱛᱟ ᱢᱮᱱᱟᱜ ᱛᱤᱧᱟᱹ, ᱥᱤᱞᱤᱯᱚᱜ ᱟᱹᱧ᱾ ᱜᱟᱯᱟ ᱪᱟᱞᱟᱜ ᱦᱩᱭᱩᱜ ᱛᱤᱧᱟᱹ ᱯᱷᱮᱨ ᱦᱟᱸᱜ᱾ ᱟᱫᱚ ᱰᱨᱮᱥ ᱠᱚᱢᱟ ᱞᱚᱦᱚᱫ ᱫᱚ ᱵᱟᱝ ᱞᱚᱦᱚᱫ ᱠᱟᱱᱟ, ᱠᱷᱟᱹᱞᱤ ᱢᱮᱦᱟᱣ ᱠᱟᱱᱟ᱾ ᱟᱨ ᱦᱟᱹᱱᱤ ᱦᱟᱱᱮ ᱛᱮ ᱛᱷᱚᱲᱟ ᱪᱟᱞᱟᱣ ᱮᱱᱟ ᱟᱹᱰᱤ ᱡᱚᱞᱫᱤ᱾ ᱤᱧ ᱢᱟ ᱱᱚᱛᱮ ᱨᱮᱜᱮ ᱢᱤᱱᱟᱹᱧ᱾ ᱛᱮᱦᱮᱧᱟᱜ ᱫᱤᱱ ᱫᱚ ᱱᱚᱜᱼᱚᱭ ᱱᱚᱝᱠᱟᱱ ᱵᱚᱱ ᱧᱮᱞ ᱵᱟᱲᱟ ᱠᱮᱫᱟ᱾ ᱟᱹᱰᱤ ᱥᱴᱨᱟᱜᱚᱞ ᱨᱮᱭᱟᱜ ᱫᱤᱱ ᱛᱮᱦᱮᱧ ᱫᱚ ᱦᱩᱭ᱾ ᱟᱨ ᱤᱧ ᱢᱚᱛᱚ ᱜᱮ ᱯᱩᱨᱟᱹ᱾ ᱟᱨ ᱟᱭᱳ ᱦᱚᱲ ᱢᱟ ᱮᱠᱫᱚᱢ ᱠᱟᱡᱟᱠ ᱠᱟᱡᱟᱠ ᱮ ᱛᱟᱲᱟᱢᱮᱫ ᱠᱟᱱ, ᱤᱧ ᱢᱟ ᱛᱟᱲᱟᱢ ᱵᱟᱹᱧ ᱛᱟᱲᱟᱢ ᱫᱟᱲᱮᱭᱟᱜ ᱠᱟᱱᱟ᱾ ᱫᱟᱨᱮ ᱠᱚ ᱧᱩᱨᱦᱟᱹᱣ ᱠᱟᱱ, ᱚᱱᱠᱟ ᱦᱚᱭ ᱟᱸᱫᱷᱤ ᱫᱟᱜ ᱠᱮᱫᱟ ᱠᱤ᱾ ᱚᱱᱛᱮ ᱨᱮ ᱮᱠᱴᱩ ᱚᱲᱟᱜ ᱢᱮᱱᱟᱜᱼᱟ ᱵᱮᱥᱤ ᱤᱭᱟᱹ ᱨᱮ᱾ ᱟᱨ ᱱᱤᱛᱚᱜ ᱞᱟᱹᱴᱩ ᱜᱚ ᱢᱟᱭ ᱪᱟᱞᱟᱣ ᱮᱱᱟ ᱟᱹᱰᱤ ᱡᱷᱟᱹᱞ᱾ ᱵᱟᱭᱤᱠ ᱵᱟᱞᱟ ᱦᱚᱸ ᱵᱟᱠᱚ ᱦᱤᱡᱩᱜ ᱠᱟᱱ ᱱᱤᱛᱚᱜ᱾ ᱡᱟᱦᱟᱸᱭ ᱵᱟᱭᱤᱠ ᱵᱟᱞᱟ ᱠᱚ ᱦᱮᱡ ᱞᱮᱱᱠᱷᱟᱱ ᱞᱤᱯᱷᱴᱤᱝ ᱠᱚᱭ ᱠᱚ ᱦᱟᱸᱜ᱾ ᱵᱟᱠᱚ ᱦᱤᱡᱩᱜ ᱠᱟᱱᱟ, ᱪᱮᱫ ᱤᱧ ᱪᱤᱠᱟᱹᱭᱟ? ᱟᱭᱥᱮ ᱜᱮ ᱪᱟᱞᱟᱜ ᱦᱩᱭᱩᱜ ᱠᱟᱱ ᱛᱤᱧᱟᱹ᱾ ᱠᱟᱹᱪᱤ ᱨᱟᱥᱛᱟ ᱱᱤᱛᱚᱜ ᱫᱚ ᱵᱟᱝ, ᱠᱟᱯᱷᱤ ᱡᱟᱫᱟ ᱮᱠ ᱞᱚᱥᱚᱫ ᱢᱮᱱᱟᱜᱼᱟ᱾ ᱟᱨ ᱠᱟᱪᱟᱨ ᱯᱤᱪᱟᱨ, ᱠᱟᱪᱟᱨ ᱯᱤᱪᱟᱨ᱾ ᱟᱨ ᱫᱟᱜ ᱢᱮᱱᱟᱜᱼᱟ ᱚᱸᱰᱮ ᱡᱟᱫᱟᱭᱮᱱᱟ᱾ ᱚᱸᱰᱮᱧ ᱩᱫᱩᱜ ᱟᱵᱚᱱ ᱛᱮ ᱥᱮᱛᱟᱜ ᱵᱮᱲᱟ ᱚᱱᱟ ᱜᱟᱰᱟ ᱯᱟᱨᱚᱢ᱾ ᱟᱫᱚ ᱚᱱᱟ ᱜᱟᱰᱟ ᱯᱟᱨᱚᱢ ᱨᱮ ᱡᱟᱫᱮ ᱢᱮᱱᱟᱜ, ᱫᱟᱜ ᱯᱮᱨᱮᱡ ᱟᱠᱟᱱᱟ ᱢᱮᱱᱟ᱾ ᱧᱮᱞ ᱫᱟᱹᱧ ᱟᱫᱷᱟ ᱫᱩᱨ ᱛᱤᱧ ᱪᱟᱞᱟᱜᱼᱟ᱾ ᱡᱟᱦᱟᱸᱭ ᱢᱟ ᱠᱚ ᱦᱤᱡᱩᱜ ᱜᱮ, ᱟᱭᱥᱮ ᱯᱟᱛᱟ ᱵᱟᱝ ᱠᱟᱱᱟ ᱠᱤ ᱵᱟᱠᱚ ᱦᱤᱡᱩᱜᱼᱟ᱾ ᱧᱮᱞ ᱯᱟᱭᱫᱟᱞᱤᱧ ᱪᱟᱞᱟᱜ ᱠᱟᱱᱟ᱾ ᱩᱱᱤ ᱞᱟᱹᱴᱩ ᱜᱚ ᱢᱟ ᱦᱟᱹᱱ ᱦᱟᱱᱛᱮ ᱟᱹᱰᱤ ᱫᱚ ᱟᱠ ᱵᱟᱠᱮ ᱪᱟᱞᱟᱜ ᱠᱟᱱᱟ᱾ ᱟᱨ ᱥᱩᱱᱥᱟᱱ, ᱤᱧ ᱢᱚᱛᱚ ᱜᱮ ᱱᱚᱣᱟ ᱮᱨᱤᱭᱟ ᱨᱮ, ᱚᱠᱚᱭ ᱦᱚᱸ ᱵᱟᱹᱱᱩᱜ ᱠᱚᱣᱟ᱾ ᱟᱯᱮ ᱦᱚᱸ ᱱᱚᱝᱠᱟ ᱯᱮ ᱪᱟᱞᱟᱣ ᱵᱟᱲᱟᱣ ᱠᱟᱱᱟ ᱛᱚ ᱠᱚᱢᱮᱱᱴ ᱠᱟᱛᱮ ᱯᱮ ᱞᱟᱹᱭᱟᱹᱧᱟ ᱠᱤ ᱱᱚᱝᱠᱟ ᱜᱮ ᱮᱠᱫᱚᱢ ᱟᱯᱮ ᱦᱚᱸᱯᱮ ᱥᱴᱨᱟᱜᱚᱞ ᱟᱠᱟᱫᱟ᱾ ᱥᱟᱱᱟᱢ ᱦᱚᱲᱟᱜ ᱥᱤᱪᱩᱭᱮᱥᱚᱱ ᱫᱚ ᱟᱞᱟᱜᱽ ᱟᱞᱟᱜᱽ ᱛᱟᱦᱮᱱ ᱠᱟᱱᱟ, ᱮᱭᱥᱮ ᱵᱟᱛ ᱵᱟᱝ ᱠᱟᱱᱟ᱾ ᱠᱟᱱᱟ ᱢᱤᱫ ᱚᱲᱟᱜ ᱜᱮ ᱛᱟᱦᱮᱱ ᱠᱟᱱᱟ᱾ ᱪᱟᱞᱟᱜ ᱫᱚ ᱱᱚᱝᱠᱟ ᱛᱮᱜᱮᱧ ᱢᱮᱱᱫᱟ, ᱴᱷᱤᱠ ᱜᱮᱭᱟ, ᱠᱤᱭᱩᱸᱠᱤ ᱦᱟᱱᱠᱟ ᱛᱚ ᱠᱟᱯᱷᱤ ᱡᱟᱫᱟ ᱞᱟᱢᱵᱟ ᱨᱟᱥᱛᱟ ᱢᱮᱱᱟᱜᱼᱟ ᱟᱨ ᱪᱤᱞᱤ ᱠᱚ ᱵᱟᱹᱱᱩᱜ ᱠᱚᱣᱟ᱾ ᱟᱨ ᱚᱸᱰᱮ ᱜᱤᱧ ᱧᱮᱞᱟ ᱦᱟᱸᱜ ᱜᱟᱰᱟ ᱨᱮᱜᱮ, ᱵᱟᱝᱠᱷᱟᱱ ᱡᱩᱛᱟ ᱠᱚ ᱦᱟᱸᱜ ᱥᱟᱱᱟᱢ ᱛᱚᱜ ᱵᱟᱲᱟ ᱠᱟᱛᱮ ᱦᱟᱸᱜ ᱛᱤᱨᱤᱧ ᱥᱟᱢᱵᱚᱭᱟ, ᱛᱤᱨᱤᱧ ᱥᱟᱢᱵᱚᱭ ᱱᱟᱦᱤ, ᱠᱭᱟ ᱵᱚᱞᱛᱮ, ᱛᱤᱨᱤᱧ ᱥᱟᱵᱟ ᱟᱨᱤᱧ ᱪᱟᱞᱟᱜᱼᱟ᱾ ᱚᱱᱠᱟ ᱛᱮᱯᱮ ᱪᱟᱞᱟᱜᱼᱟ ᱢᱩᱨᱩᱫ ᱜᱟᱡᱟᱲ ᱜᱟᱡᱟᱲ ᱛᱮ᱾ ᱮᱠ ᱴᱷᱚ ᱚᱱᱮ ᱚᱱᱟ ᱜᱟᱱᱟ, ᱚᱠᱟᱴᱟᱜ ᱢᱮᱱᱟᱜᱼᱟ ᱥᱟᱱᱛᱟᱲᱤ ᱜᱟᱱᱟ, ᱜᱟᱡᱟᱲ ᱜᱟᱡᱟᱲ ᱛᱟᱞᱟᱛᱮ, ᱮᱥᱮ ᱠᱟᱨᱠᱮ ᱠᱩᱪ ᱜᱟᱱᱟ ᱦᱟᱭ, ᱚᱱᱠᱟᱧ ᱟᱸᱡᱚᱢ ᱵᱟᱲᱟ ᱠᱟᱫᱟ᱾ ᱟᱯᱮ ᱯᱮ ᱟᱸᱡᱚᱢ ᱠᱟᱫᱟ ᱥᱮ ᱵᱟᱝ? ᱮᱠ ᱴᱷᱚ ᱜᱟᱹᱰᱤ ᱣᱟᱞᱟ ᱠᱚ ᱠᱚᱞ ᱠᱟᱠᱚ ᱢᱮᱥᱮ ᱵᱷᱟᱜᱽᱣᱟᱱ᱾ ᱛᱟᱲᱟᱢ ᱞᱟᱸᱜᱟᱭᱮᱱᱟᱹᱧ᱾ ᱪᱤᱞᱤ ᱵᱟᱝ ᱟᱸᱡᱚᱢᱚᱜ ᱠᱟᱱ ᱥᱩᱱᱥᱟᱱ ᱨᱟᱥᱛᱟ ᱛᱮ᱾ ᱮᱠ ᱴᱷᱚ ᱜᱟᱹᱰᱤᱧ ᱟᱸᱡᱚᱢ ᱮᱫᱟ, ᱴᱷᱤᱠ ᱜᱮᱭᱟ᱾ ᱚᱱᱟ ᱟᱜᱟᱨ ᱜᱟᱹᱰᱤ ᱦᱮᱡ ᱞᱮᱱᱠᱷᱟᱱ ᱚᱱᱟ ᱛᱮᱜᱮᱧ ᱪᱟᱞᱟᱜᱼᱟ᱾ ᱧᱮᱞ ᱫᱟᱹᱧ ᱦᱟᱸᱜ, ᱦᱤᱡᱩᱜ ᱠᱟᱱᱟ ᱜᱟᱹᱰᱤ ᱦᱟᱸᱜ᱾ ᱱᱤᱛᱚᱜ ᱫᱚ ᱟᱹᱛᱩᱧ ᱦᱮᱡ ᱮᱱᱟ᱾ ᱟᱨ ᱟᱫᱷᱟ ᱫᱩᱨ ᱫᱚ ᱤᱭᱟᱹ ᱛᱮᱠᱚ ᱟᱹᱜᱩ ᱛᱚᱨᱟ ᱞᱤᱫᱤᱧᱟ᱾ ᱵᱟᱭᱤᱠ ᱛᱤᱧ ᱦᱮᱡ ᱞᱮᱱᱟ, ᱯᱷᱤᱨ ᱱᱚᱛᱮ ᱫᱚᱧ ᱪᱟᱞᱟᱜ ᱠᱟᱱᱟ᱾ ᱦᱮᱸ, ᱢᱟ ᱴᱷᱤᱠ ᱜᱮᱭᱟ ᱮᱸᱰᱮᱠᱷᱟᱱ᱾